ᱛᱮᱦᱮᱧ 12 ᱮᱯᱨᱤᱞ 2023, ᱛᱮᱦᱮᱧ ᱱᱚᱣᱟ ᱥᱟᱨᱚᱥᱠᱚᱬᱟ ᱵᱞᱚᱠ, ᱢᱮᱱᱫᱚ ᱢᱚᱭᱩᱨᱵᱷᱚᱸᱡᱽ ᱡᱤᱞᱟ ᱨᱮᱱᱟᱜ ᱥᱟᱨᱚᱥᱠᱚᱬᱟ ᱵᱞᱚᱠ, ᱱᱚᱣᱟ ᱵᱟᱜᱽᱵᱩᱲᱟᱹ ᱯᱚᱧᱪᱟᱭᱮᱛ ᱨᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱢᱤᱫ ᱛᱮᱦᱮᱧ ᱟᱵᱚ ᱵᱟᱯᱞᱟ ᱠᱟᱹᱢᱤ ᱦᱚᱨᱟ ᱛᱚᱨᱟᱣ ᱮᱱᱟ᱾ ᱟᱫᱚ ᱱᱚᱣᱟ ᱵᱟᱯᱞᱟ ᱨᱮᱫᱚ ᱛᱮᱦᱮᱧ ᱟᱵᱚ ᱡᱟᱦᱟᱸ ᱢᱚᱬᱮ ᱦᱚᱲ ᱞᱮᱠᱟᱛᱮ ᱡᱟᱦᱟᱸ ᱦᱟᱺᱰᱤ ᱨᱮᱱᱟᱜ ᱠᱩᱲᱟᱹᱭ ᱛᱟᱦᱮᱸ ᱠᱟᱱᱟ, ᱚᱱᱟ ᱦᱟᱺᱰᱤ ᱠᱩᱲᱟᱹᱭ ᱫᱚ ᱱᱟᱦᱟᱜ ᱱᱚᱰᱮ ᱛᱮᱦᱮᱧ ᱢᱚᱬᱮ ᱦᱚᱲ ᱫᱚ ᱵᱟᱠᱚ ᱦᱟᱛᱟᱣ ᱞᱮᱜᱼᱟ᱾ ᱟᱨ ᱱᱚᱣᱟ ᱫᱚ ᱛᱮᱦᱮᱧ ᱥᱚᱢᱟᱡᱽ ᱥᱩᱫᱷᱟᱹᱨ ᱨᱮᱱᱟᱜ ᱠᱟᱹᱢᱤ, ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱨᱟᱥᱴᱨᱤᱭᱚ ᱟᱵᱚ ᱟᱹᱫᱤᱵᱟᱹᱥᱤ ᱟᱹᱭᱩᱨᱤᱭᱟᱹ, ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ ᱛᱤᱠᱤᱱᱟᱜ ᱠᱩᱨᱩᱢᱩᱴᱩ ᱛᱮ ᱥᱚᱢᱟᱡᱽ ᱥᱩᱫᱷᱟᱹᱨ ᱨᱮᱱᱟᱜ ᱠᱟᱹᱢᱤ ᱮᱦᱚᱵ ᱟᱠᱟᱱᱟ᱾ ᱚᱱᱟ ᱞᱮᱠᱟ ᱛᱮᱜᱮ ᱛᱮᱦᱮᱧ ᱱᱚᱰᱮ ᱢᱚᱬᱮ ᱦᱚᱲ ᱫᱚ ᱱᱟᱦᱟᱜ ᱦᱟᱺᱰᱤ ᱠᱩᱲᱟᱹᱭ ᱵᱟᱝ ᱦᱟᱛᱟᱣ ᱠᱟᱛᱮ ᱱᱩᱠᱤᱱᱟᱜ ᱛᱮᱦᱮᱧ ᱵᱟᱯᱞᱟ ᱠᱟᱹᱢᱤ ᱦᱚᱨᱟ ᱦᱩᱭᱮᱱᱟ᱾ ᱟᱨ ᱱᱩᱠᱤᱱ ᱫᱚᱠᱤᱱ ᱦᱩᱭᱩᱜ ᱠᱟᱱᱟ, ᱡᱟᱦᱟᱸ ᱟᱵᱚᱭᱤᱡ ᱡᱟᱶᱟᱭ ᱵᱮᱴᱟ ᱛᱟᱵᱚᱱ ᱫᱚᱠᱤᱱ ᱦᱩᱭᱩᱜ ᱠᱟᱱᱟ ᱫᱩᱵᱨᱟᱡᱽ ᱦᱟᱸᱥᱫᱟ ᱛᱤᱠᱤᱱ, ᱟᱨ ᱱᱩᱠᱤᱱ ᱡᱟᱦᱟᱸ ᱢᱟᱲᱟᱝ ᱛᱤᱠᱤᱱ ᱫᱚᱠᱤᱱ ᱦᱩᱭᱩᱜ ᱠᱟᱱ ᱛᱟᱵᱚᱱᱟ ᱫᱩᱞᱟᱹᱨᱤ ᱢᱩᱨᱢᱩ᱾ ᱱᱩᱠᱤᱱ ᱫᱩᱞᱟᱹᱨᱤ ᱢᱩᱨᱢᱩ ᱛᱤᱠᱤᱱ ᱫᱚ ᱱᱟᱦᱟᱜ ᱠᱤᱱ ᱦᱩᱭᱩᱜ ᱠᱟᱱᱟ ᱟᱵᱚ ᱢᱚᱭᱩᱨᱵᱷᱚᱸᱡᱽ ᱡᱤᱞᱟ ᱨᱮᱱᱟᱜ ᱠᱷᱩᱸᱴᱟ ᱵᱞᱚᱠ ᱠᱮᱸᱫᱩᱣᱟᱹ ᱟᱹᱛᱩ ᱨᱮᱱ ᱠᱷᱚᱱ᱾ ᱟᱨ ᱱᱩᱠᱤᱱᱟᱜ ᱫᱚ ᱛᱟᱦᱮᱸ ᱠᱟᱱᱟ ᱛᱮᱦᱮᱧ ᱞᱚᱵᱷ ᱢᱮᱨᱮᱡᱽ, ᱟᱹᱠᱤᱱ ᱛᱮᱠᱤᱱ ᱧᱟᱯᱟᱢ ᱞᱮᱱᱟ᱾ ᱟᱫᱚ ᱱᱩᱠᱤᱱ ᱜᱮ ᱛᱮᱦᱮᱧ ᱟᱵᱚ ᱟᱹᱫᱤᱵᱟᱹᱥᱤ ᱥᱚᱢᱟᱡᱽ ᱨᱮ ᱛᱟᱦᱮᱱ ᱞᱟᱹᱜᱤᱫ ᱥᱩᱠ ᱛᱮ, ᱥᱟᱱᱛᱤ ᱛᱮ, ᱥᱩᱞᱩᱠ ᱛᱮ ᱟᱹᱠᱤᱱᱟᱜ ᱥᱚᱝᱥᱟᱨ ᱱᱟᱯᱟᱭ ᱠᱚᱜ ᱢᱟ, ᱱᱚᱣᱟ ᱨᱮᱱᱟᱜ ᱛᱮᱦᱮᱧ ᱱᱩᱠᱤᱱ ᱥᱤᱠᱨᱩᱛᱤ ᱟᱵᱚ ᱥᱚᱢᱟᱡᱽ ᱥᱮᱫ ᱠᱷᱚᱱ ᱵᱚᱱ ᱮᱢᱟᱫ ᱠᱤᱱᱟ᱾ ᱟᱫᱚ ᱢᱟ ᱱᱤᱛᱚᱜ ᱤᱱᱟᱹᱜ ᱢᱮᱱ ᱠᱟᱛᱮ ᱜᱮ, ᱟᱨ ᱱᱤᱛᱚᱜ ᱠᱟᱹᱴᱤᱡ ᱡᱩᱢᱤᱫ ᱵᱟᱠᱷᱮᱬ ᱦᱩᱭᱩᱜᱼᱟ, ᱡᱟᱦᱟᱸ ᱠᱤ ᱛᱮᱦᱮᱧ ᱟᱵᱚ ᱟᱹᱫᱤᱵᱟᱹᱥᱤ ᱫᱚᱵᱚᱱ ᱛᱟᱭᱚᱢ ᱟᱠᱟᱱᱟ᱾ ᱛᱟᱭᱚᱢ ᱠᱷᱚᱱ ᱪᱮᱫ ᱞᱮᱠᱟᱨᱮ ᱟᱵᱚ ᱟᱹᱫᱤᱵᱟᱹᱥᱤ ᱥᱚᱢᱟᱡᱽ ᱡᱟᱦᱟᱸ ᱱᱤᱛᱚᱜ ᱜᱩᱡᱩᱜ ᱠᱟᱱᱟ, ᱟᱫᱚᱜ ᱠᱟᱱᱟ, ᱢᱮᱱᱫᱚ ᱵᱷᱟᱥᱟ ᱟᱫᱚᱜ ᱠᱟᱱᱟ, ᱫᱷᱚᱨᱚᱢ ᱟᱫᱚᱜ ᱠᱟᱱᱟ, ᱡᱟᱹᱛᱤ ᱡᱩᱲᱩ ᱟᱫᱚᱜ ᱠᱟᱱᱟ, ᱤᱡᱽᱡᱚᱛ ᱟᱫᱚᱜ ᱠᱟᱱ ᱛᱟᱵᱚᱱᱟ, ᱱᱚᱣᱟ ᱠᱚ ᱵᱟᱧᱪᱟᱣ ᱞᱟᱹᱜᱤᱫ ᱱᱤᱛᱚᱜ ᱫᱚ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱟᱹᱭᱩᱨ ᱛᱮ ᱵᱷᱟᱨᱚᱛ ᱨᱮᱱᱟᱜ ᱥᱟᱛᱴᱤ ᱨᱟᱡᱽ ᱨᱮ ᱟᱹᱫᱤᱵᱟᱹᱥᱤ ᱠᱚ ᱡᱩᱢᱤᱫ ᱠᱟᱛᱮ ᱡᱤᱛᱠᱟᱹᱨ ᱠᱚ ᱞᱟᱹᱜᱤᱫ ᱦᱚᱸ ᱠᱟᱹᱢᱤ ᱪᱟᱞᱟᱜ ᱠᱟᱱᱟ᱾ ᱢᱮᱱᱫᱚ ᱩᱲᱤᱥᱥᱟ ᱥᱟᱞᱟᱜ ᱛᱮ ᱡᱷᱟᱲᱠᱷᱚᱸᱰ, ᱵᱤᱦᱟᱨ, ᱵᱮᱝᱜᱚᱞ, ᱟᱥᱟᱢ ᱟᱨ ᱚᱨᱩᱬᱟᱪᱚᱞ, ᱛᱨᱤᱯᱩᱨᱟ, ᱱᱚᱣᱟ ᱥᱟᱛᱴᱤ ᱨᱟᱡᱽ ᱨᱮ ᱛᱮᱦᱮᱧ ᱟᱹᱫᱤᱵᱟᱹᱥᱤ ᱠᱚ ᱡᱩᱢᱤᱫ ᱠᱟᱛᱮ ᱡᱤᱛᱠᱟᱹᱨ ᱠᱚ ᱞᱟᱹᱜᱤᱫ ᱪᱟᱞᱟᱜ ᱠᱟᱱᱟ᱾ ᱟᱨ ᱟᱱᱰᱟᱢᱟᱱ ᱠᱚᱨᱮ ᱦᱚᱸ, ᱟᱨ ᱵᱟᱦᱨᱮ ᱫᱤᱥᱚᱢ ᱵᱟᱝᱞᱟᱫᱮᱥ, ᱵᱷᱩᱴᱟᱱ, ᱱᱮᱯᱟᱞ ᱨᱮᱦᱚᱸ ᱟᱹᱫᱤᱵᱟᱹᱥᱤ ᱠᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱢᱟᱹᱱ ᱥᱚᱱᱢᱟᱱ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱠᱚ ᱞᱟᱹᱜᱤᱫ ᱵᱟᱧᱪᱟᱣ ᱞᱟᱹᱜᱤᱫ ᱠᱟᱹᱢᱤ ᱪᱟᱞᱟᱜ ᱠᱟᱱᱟ, ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮ᱾ ᱱᱤᱛᱚᱜ ᱵᱚᱱ ᱡᱩᱢᱤᱫ ᱵᱟᱠᱷᱮᱲ ᱧᱚᱜᱟ᱾ ᱤᱧᱤᱧ ᱞᱟᱹᱭ ᱛᱟᱵᱚᱱᱟ ᱦᱟᱸᱜ, ᱱᱩᱠᱤᱱ ᱱᱟᱣᱟ ᱵᱟᱹᱦᱩ ᱡᱟᱶᱟᱭ ᱛᱟᱵᱚᱱ ᱥᱟᱞᱟᱜ ᱛᱮ ᱥᱟᱱᱟᱢ ᱠᱚᱜᱮ ᱵᱚᱱ ᱛᱮᱞᱟ ᱨᱟᱠᱟᱵᱟ᱾ ᱢᱟ ᱱᱤᱛᱚᱜ ᱡᱚᱦᱟᱨ ᱠᱟᱛᱮ ᱟᱵᱚᱨᱮᱱ ᱵᱚᱸᱜᱟ ᱵᱩᱨᱩ ᱴᱷᱮᱱ ᱵᱚᱱ ᱱᱮᱦᱚᱨᱚᱜᱼᱟ ᱡᱳᱨ ᱛᱤᱭᱟᱛᱮ᱾ ᱢᱟ ᱵᱚᱸᱜᱟ ᱵᱩᱨᱩ ᱠᱚ, ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ,